ᱥᱟᱱᱟᱢ ᱠᱚᱜᱮ ᱡᱚᱦᱟᱨ᱾ ᱛᱮᱦᱮᱧ ᱦᱚᱸ ᱢᱤᱫᱴᱟᱝ ᱱᱟᱣᱟ ᱵᱷᱤᱰᱤᱭᱳ ᱟᱹᱜᱩ ᱠᱟᱛᱮᱧ ᱦᱮᱡ ᱮᱱᱟ ᱟᱯᱮ ᱠᱚ ᱛᱟᱞᱟᱨᱮ᱾ ᱟᱫᱚ ᱛᱮᱦᱮᱧ ᱦᱚᱸ ᱠᱷᱟᱱ ᱟᱵᱚ ᱥᱟᱢᱟᱝ ᱨᱤᱧ ᱧᱟᱢ ᱟᱠᱟᱫᱮᱭᱟ ᱵᱤᱱᱛᱤ ᱜᱩᱨᱩ ᱢᱟᱹᱱ ᱞᱚᱵᱟ ᱢᱩᱨᱢᱩ ᱜᱚᱢᱠᱮ᱾ ᱦᱮᱸ ᱜᱚᱢᱠᱮ, ᱡᱚᱦᱟᱨ ᱜᱮ᱾ ᱦᱮᱸ, ᱢᱟ ᱡᱚᱦᱟᱨ, ᱡᱚᱦᱟᱨ᱾ ᱟᱫᱚ ᱛᱮᱦᱮᱧ ᱱᱟᱜ ᱠᱷᱟᱱ ᱟᱢᱟᱜ ᱢᱚᱪᱟ ᱨᱮᱜᱤᱧ ᱟᱸᱡᱚᱢ ᱟᱠᱟᱫᱟ, ᱥᱮ ᱱᱚᱣᱟ ᱢᱟᱲᱟᱝ ᱦᱚᱸᱢ ᱞᱟᱹᱭ ᱵᱟᱲᱟ ᱠᱟᱣᱫᱤᱧᱟ ᱤᱧ ᱦᱚᱸ, ᱡᱮ ᱥᱮ ᱠᱩᱠᱞᱤ ᱦᱚᱸᱢ ᱠᱩᱠᱞᱤ ᱠᱟᱫᱤᱧᱟ ᱡᱮ ᱡᱮᱣᱮᱫ ᱵᱚᱸᱜᱟ ᱫᱚ ᱚᱠᱚᱭ ᱠᱟᱱᱟ ᱠᱤᱱ ᱢᱮᱱᱛᱮ, ᱥᱮ ᱚᱠᱚᱭ ᱠᱟᱱᱟ ᱠᱚ? ᱴᱷᱤᱠ᱾ ᱟᱫᱚ ᱤᱧ ᱦᱚᱸ ᱱᱟᱜ ᱠᱷᱟᱱ ᱛᱮᱞᱟ ᱫᱚ ᱴᱷᱤᱠ ᱴᱷᱟᱠ ᱫᱚ ᱦᱚᱭᱛᱳ ᱵᱟᱹᱧ ᱞᱟᱹᱭ ᱫᱟᱲᱮ ᱠᱟᱣᱫᱟ᱾ ᱟᱫᱚ ᱛᱮᱦᱮᱧ ᱱᱟᱜ ᱠᱷᱟᱱ ᱫᱤᱥᱚᱢ ᱦᱚᱲ ᱥᱟᱢᱟᱝ ᱨᱮ ᱟᱢ ᱛᱮᱦᱮᱧ ᱞᱟᱹᱭᱟᱹᱧ ᱢᱮ, ᱥᱮ ᱤᱧ ᱦᱚᱸ ᱞᱟᱹᱭᱟᱹᱧ ᱢᱮ, ᱡᱮ ᱡᱮᱣᱮᱫ ᱵᱚᱸᱜᱟ ᱫᱚ ᱚᱠᱚᱭ ᱢᱮᱱᱛᱮ, ᱥᱮ ᱡᱮᱣᱮᱫ ᱵᱚᱸᱜᱟ ᱵᱟᱠᱷᱨᱟ ᱛᱮ ᱪᱮᱫ ᱮᱢ ᱞᱟᱹᱭ ᱛᱟᱵᱚᱱᱟ, ᱚᱱᱟ ᱵᱟᱠᱷᱨᱟ ᱛᱮ ᱟᱢ ᱢᱤᱫ ᱵᱟᱨ ᱠᱟᱛᱷᱟ ᱞᱟᱹᱭ ᱛᱟᱵᱚᱱ ᱢᱮ᱾ ᱟᱫᱚ ᱯᱳᱭᱞᱳ ᱫᱩᱧ ᱞᱟᱹᱭᱟ ᱵᱚᱸᱜᱟ᱾ ᱦᱳᱭ, ᱦᱳᱭ᱾ ᱵᱚᱸᱜᱟ ᱫᱚ ᱟᱵᱚ ᱡᱚᱛᱚ ᱜᱮᱵᱚᱱ ᱥᱮᱵᱟᱭᱮᱫ ᱠᱚᱣᱟ᱾ ᱦᱮᱸ᱾ ᱚᱠᱚᱭ ᱫᱚ ᱡᱚᱢᱥᱤᱢ ᱵᱚᱸᱜᱟ, ᱚᱠᱚᱭ ᱫᱚ ᱠᱟᱨᱟᱢ ᱵᱚᱸᱜᱟ, ᱚᱠᱚᱭ ᱫᱚ ᱟᱯᱜᱤ ᱵᱚᱸᱜᱟ, ᱚᱠᱚᱭ ᱫᱚ ᱜᱚᱲᱟ ᱵᱚᱸᱜᱟ, ᱜᱚᱰ ᱵᱚᱸᱜᱟ, ᱮᱢᱟᱱ ᱮᱢᱟᱱ ᱵᱚᱸᱜᱟ᱾ ᱮᱢᱟᱱ ᱮᱢᱟᱱ᱾ ᱟᱫᱚ ᱵᱚᱸᱜᱟ ᱫᱚ ᱱᱟᱦᱟᱜ ᱟᱵᱚᱣᱟᱜ ᱨᱮᱫᱚ ᱡᱮ ᱢᱮᱫ ᱛᱮᱫᱚ ᱵᱟᱠᱚ ᱧᱮᱞ ᱧᱟᱢᱚᱜᱼᱟ᱾ ᱩᱱᱠᱩ ᱫᱚ ᱦᱚᱭ ᱨᱮᱱ ᱠᱟᱱᱟ ᱠᱚ᱾ ᱟᱨ ᱩᱱᱠᱩ ᱫᱚ ᱡᱚᱠᱷᱚᱱ ᱟᱵᱚ ᱵᱚᱱ ᱠᱷᱚᱡᱽ ᱠᱚᱣᱟ, ᱛᱚ ᱥᱟᱫᱚᱢ ᱪᱮᱛᱟᱱ ᱛᱮᱠᱚ ᱦᱤᱡᱩᱜᱼᱟ᱾ ᱦᱤᱡᱩᱜᱼᱟ᱾ ᱟᱵᱚᱣᱟᱜ ᱠᱟᱛᱷᱟ ᱠᱚ ᱟᱸᱡᱚᱢᱟ, ᱟᱠᱚᱣᱟᱜ ᱠᱟᱛᱷᱟ ᱵᱚ ᱞᱟᱹᱭ ᱟᱵᱚᱱᱟ ᱠᱚ᱾ ᱟᱫᱚ ᱥᱤᱨᱡᱚᱱ ᱨᱤᱱᱤᱡ ᱡᱚᱛᱚ ᱠᱷᱚᱱ ᱢᱟᱨᱟᱝ ᱫᱚ ᱦᱩᱭᱩᱜ ᱠᱟᱱᱟ ᱪᱟᱸᱫᱚ ᱵᱚᱸᱜᱟ᱾ ᱪᱟᱸᱫᱚ ᱵᱚᱸᱜᱟ᱾ ᱟᱫᱚ ᱪᱟᱸᱫᱚ ᱵᱚᱸᱜᱟ ᱫᱚ ᱠᱤᱱᱛᱩ ᱛᱤᱥ ᱦᱚᱸ ᱚᱠᱟ ᱨᱮᱦᱚᱸ ᱨᱩᱢ ᱰᱟᱠᱟᱣ ᱠᱟᱛᱮ ᱵᱟᱵᱚᱱ ᱟᱹᱜᱩ ᱟᱠᱟᱫᱮᱭᱟ᱾ ᱵᱟᱝ᱾ ᱟᱨ ᱩᱱᱤ ᱫᱚ ᱥᱩᱱᱩᱢ ᱥᱤᱸᱫᱩᱨ ᱛᱮᱦᱚᱸ ᱵᱟᱵᱚᱱ ᱥᱮᱵᱟ ᱟᱠᱟᱫᱮᱭᱟ, ᱜᱩᱲ ᱜᱚᱛᱚᱢ ᱛᱮᱦᱚᱸ ᱵᱟᱵᱚᱱ ᱥᱮᱵᱟ ᱟᱠᱟᱫᱮᱭᱟ᱾ ᱦᱮᱸ᱾ ᱩᱱᱤ ᱫᱚ ᱱᱚᱣᱟ ᱚᱣᱟᱝ ᱨᱮ, ᱢᱟᱱᱮ ᱜᱚᱴᱟ ᱜᱮ ᱢᱮᱱᱟᱭᱟ᱾ ᱟᱪᱪᱷᱟ᱾ ᱡᱟᱦᱟᱸ ᱱᱚᱣᱟ ᱚᱣᱟᱝ ᱨᱮ ᱢᱚᱬᱮ ᱜᱚᱴᱟᱝ ᱫᱩᱨᱤᱵᱽ ᱢᱮᱱᱟᱜᱼᱟ, ᱥᱮᱸᱜᱮᱞ, ᱫᱟᱜ, ᱦᱟᱥᱟ, ᱦᱚᱭ ᱟᱨ ᱥᱟᱰᱮ᱾ ᱥᱟᱰᱮ᱾ ᱫᱤᱠᱩ ᱛᱮ ᱡᱟᱦᱟᱸ ᱵᱚᱱ ᱯᱟᱲᱦᱟᱣ ᱠᱟᱫᱟ ᱵᱤᱜᱽᱜᱟᱱ ᱨᱮ ᱯᱚᱧᱪᱚᱵᱷᱩᱛ᱾ ᱱᱤᱭᱟᱹ ᱢᱚᱬᱮ ᱜᱚᱴᱟᱝ ᱪᱷᱟᱲᱟ ᱮᱴᱟᱜ ᱫᱩᱨᱤᱵᱽ ᱫᱚ ᱵᱟᱹᱱᱩᱜᱼᱟ᱾ ᱵᱟᱹᱱᱩᱜᱼᱟ᱾ ᱫᱷᱤᱨᱤ ᱠᱚᱫᱚ ᱦᱟᱥᱟ ᱠᱷᱚᱱ ᱜᱮ ᱵᱮᱱᱟᱣ ᱟᱠᱟᱱᱟ᱾ ᱢᱮᱲᱦᱮᱫ ᱠᱚᱦᱚᱸ ᱦᱟᱥᱟ ᱠᱷᱚᱱ ᱜᱮ ᱵᱮᱱᱟᱣ ᱟᱠᱟᱱᱟ᱾ ᱦᱟᱥᱟ ᱜᱮ ᱦᱩᱭᱩᱜ ᱠᱟᱱᱟ ᱢᱩᱞ᱾ ᱛᱟᱦᱞᱮ ᱦᱟᱥᱟ ᱨᱤᱱᱤᱡ ᱢᱟᱹᱞᱤᱠ ᱪᱟᱸᱫᱚ ᱵᱚᱸᱜᱟ ᱠᱟᱱᱟᱭ᱾ ᱡᱟᱦᱟᱸᱭ ᱥᱤᱧ ᱵᱚᱸᱜᱟ ᱵᱚᱱ ᱧᱮᱞ ᱠᱟᱫᱟ, ᱪᱟᱸᱫᱚ ᱵᱚᱸᱜᱟ ᱜᱮ ᱩᱱᱤ ᱠᱟᱱᱟᱭ, ᱪᱟᱸᱫᱚ ᱵᱚᱸᱜᱟ ᱜᱮ ᱫᱟᱲᱮ ᱠᱟᱱᱟ᱾ ᱡᱟᱦᱟᱸ ᱦᱚᱭ ᱢᱮᱱᱟᱜᱼᱟ ᱮᱠᱫᱚᱢ ᱫᱷᱟᱹᱨᱛᱤ ᱨᱮ ᱯᱮᱨᱮᱡ, ᱦᱚᱭ ᱦᱚᱸ ᱪᱟᱸᱫᱚ ᱵᱚᱸᱜᱟ ᱠᱟᱱ ᱜᱮᱭᱟᱭ, ᱪᱟᱸᱫᱚ ᱵᱚᱸᱜᱟ ᱠᱟᱱ ᱜᱮᱭᱟ᱾ ᱡᱟᱦᱟᱸ ᱫᱟᱜ ᱢᱮᱱᱟᱜᱼᱟ ᱫᱷᱟᱹᱨᱛᱤ ᱨᱮ, ᱫᱟᱜ ᱦᱚᱸ ᱪᱟᱸᱫᱚ ᱵᱚᱸᱜᱟ ᱠᱟᱱ ᱜᱮᱭᱟ, ᱪᱟᱸᱫᱚ ᱵᱚᱸᱜᱟ ᱠᱟᱱ ᱜᱮᱭᱟ᱾ ᱟᱫᱚ ᱚᱱᱟᱛᱮ ᱩᱱᱤ ᱫᱚ ᱡᱚᱛᱚ ᱠᱷᱚᱱ ᱵᱚᱸᱜᱟ ᱨᱤᱱᱤᱡ ᱥᱚᱨᱮᱥ ᱵᱚᱸᱜᱟ ᱠᱟᱱᱟᱭ ᱪᱟᱸᱫᱚ ᱵᱚᱸᱜᱟ᱾ ᱪᱟᱸᱫᱚ ᱵᱚᱸᱜᱟ᱾ ᱟᱫᱚ ᱩᱱᱤ ᱢᱟ ᱨᱩᱢ ᱰᱟᱠᱟ ᱨᱮ ᱵᱟᱵᱚᱱ ᱧᱟᱢᱮᱭᱟ᱾ ᱩᱱᱤ ᱢᱟ ᱵᱟᱭ ᱦᱤᱡᱩᱜᱼᱟ ᱟᱵᱚ ᱴᱷᱮᱱ᱾ ᱵᱟᱭ ᱦᱤᱡᱩᱜᱼᱟ, ᱦᱮᱸ᱾ ᱟᱨ ᱟᱵᱚᱣᱟᱜ ᱥᱮᱵᱟ ᱦᱚᱸ ᱵᱟᱭ ᱦᱟᱛᱟᱣᱟ᱾ ᱵᱟᱭ ᱦᱟᱛᱟᱣᱟ᱾ ᱟᱵᱚ ᱢᱟᱨᱟᱝ ᱵᱩᱨᱩ ᱡᱟᱦᱮᱨ ᱨᱮᱵᱚᱱ ᱥᱮᱵᱟ ᱠᱚᱣᱟ, ᱩᱱᱠᱩᱣᱟᱜ ᱥᱮᱵᱟ ᱩᱱᱤ ᱦᱟᱛᱟᱣᱟ᱾ ᱩᱱᱤ ᱦᱟᱛᱟᱣᱟ, ᱦᱮᱸ᱾ ᱛᱟᱦᱞᱮ ᱱᱚᱰᱮ ᱟᱢᱮᱢ ᱠᱩᱠᱞᱤᱧ ᱠᱟᱱᱟ ᱡᱮ ᱡᱮᱣᱮᱫ ᱵᱚᱸᱜᱟ ᱫᱚ ᱚᱠᱚᱭ? ᱦᱳᱭ᱾ ᱛᱟᱦᱞᱮ ᱵᱚᱸᱜᱟ ᱢᱟᱱᱮ ᱵᱩᱜᱤ ᱚᱠᱚᱭ ᱠᱟᱹᱢᱤᱭᱟ ᱩᱱᱤ ᱜᱮ ᱵᱚᱸᱜᱟ᱾ ᱵᱚᱸᱜᱟ᱾ ᱛᱟᱦᱞᱮ ᱡᱤᱣᱮᱫ ᱵᱚᱸᱜᱟ ᱢᱟᱱᱮ ᱡᱟᱦᱟᱸᱭ ᱱᱚᱜᱼᱚᱭ ᱟᱞᱟᱝ ᱞᱟᱝ ᱨᱚᱯᱚᱲ ᱠᱟᱱ ᱞᱮᱠᱟ ᱡᱟᱦᱟᱸᱭ ᱥᱟᱶ ᱨᱚᱯᱚᱲ ᱜᱟᱱᱚᱜᱼᱟ, ᱦᱳᱭ᱾ ᱩᱱᱤ ᱦᱩᱭᱩᱜ ᱠᱟᱱᱟᱭ ᱡᱤᱣᱮᱫ ᱵᱚᱸᱜᱟ᱾ ᱟᱪᱪᱷᱟ, ᱟᱪᱪᱷᱟ᱾ ᱟᱫᱚ ᱱᱩᱠᱩ ᱢᱟᱨᱟᱝ ᱵᱩᱨᱩ, ᱡᱟᱦᱮᱨ ᱮᱨᱟ ᱱᱩᱠᱩ ᱫᱚ ᱡᱤᱣᱮᱫ ᱵᱚᱸᱜᱟ ᱥᱮ ᱜᱚᱡ ᱵᱚᱸᱜᱟ ᱫᱚ ᱯᱨᱚᱥᱱᱚ ᱵᱟᱝ ᱠᱟᱱᱟ᱾ ᱵᱟᱝ, ᱦᱮᱸ᱾ ᱱᱩᱠᱩ ᱫᱚ ᱥᱤᱨᱡᱚᱱ ᱵᱚᱸᱜᱟ ᱠᱟᱱᱟ ᱠᱚ᱾ ᱢᱟᱱᱮ ᱥᱤᱨᱡᱚᱱ ᱨᱮᱱᱟᱜ ᱮᱛᱚᱦᱚᱵ ᱨᱮ ᱢᱮᱱᱟᱜ ᱠᱚᱣᱟ, ᱦᱚᱭ ᱠᱷᱚᱱ ᱠᱚ ᱥᱤᱨᱡᱚᱱ ᱟᱠᱟᱱᱟ᱾ ᱟᱪᱪᱷᱟ᱾ ᱦᱚᱭ ᱛᱤᱱ ᱫᱤᱱ ᱛᱟᱦᱮᱱᱟ, ᱵᱚᱸᱜᱟ ᱵᱩᱨᱩ ᱩᱱᱫᱤᱱ ᱠᱚ ᱛᱟᱦᱮᱱᱟ᱾ ᱩᱱᱫᱤᱱ ᱠᱚ ᱛᱟᱦᱮᱱᱟ᱾ ᱟᱨ ᱦᱚᱭ ᱛᱤᱱ ᱫᱤᱱ ᱛᱟᱦᱮᱱᱟ, ᱩᱱᱫᱤᱱ ᱢᱟᱹᱱᱢᱤ ᱡᱤᱣᱮᱫ ᱵᱚᱱ ᱛᱟᱦᱮᱱᱟ᱾ ᱡᱤᱣᱮᱫ ᱵᱚᱱ ᱛᱟᱦᱮᱱᱟ᱾ ᱛᱟᱦᱞᱮ ᱩᱱᱠᱩ ᱫᱚ ᱡᱤᱣᱮᱫ ᱵᱚᱸᱜᱟ ᱥᱮ ᱜᱚᱡ ᱵᱚᱸᱜᱟ ᱨᱮᱱᱟᱜ ᱯᱨᱚᱥᱱᱚ ᱫᱚ ᱵᱟᱝ ᱠᱟᱱᱟ᱾ ᱛᱟᱦᱞᱮ ᱤᱧ ᱡᱟᱦᱟᱸᱧ ᱞᱟᱹᱭᱫᱟ ᱡᱤᱣᱮᱫ ᱵᱚᱸᱜᱟ ᱫᱚ ᱦᱩᱭᱩᱜ ᱠᱟᱱᱟᱭ ᱩᱱᱤ ᱡᱟᱦᱟᱸᱭ ᱴᱷᱟᱹᱠᱩᱨ ᱴᱷᱟᱹᱠᱨᱟᱹᱱ ᱱᱚᱣᱟ ᱵᱤᱥᱥᱚ ᱵᱨᱚᱦᱢᱟᱱᱰᱚᱭ ᱥᱨᱤᱥᱴᱤ ᱠᱟᱫᱟ, ᱤᱧ ᱡᱟᱦᱟᱸᱭ ᱠᱤᱱ ᱥᱨᱤᱥᱴᱤ ᱠᱟᱫᱤᱧᱟ, ᱩᱱᱠᱤᱱ ᱫᱚ ᱤᱧ ᱨᱮᱱ ᱟᱭᱳ ᱵᱟᱵᱟ᱾ ᱦᱮᱸ᱾ ᱱᱩᱠᱤᱱ ᱜᱮ ᱦᱟᱸᱜ ᱜᱩᱨᱩ ᱠᱚ ᱟᱨ ᱫᱤᱥᱚᱢ ᱦᱚᱲ ᱥᱮ ᱢᱟᱱᱱᱚᱢᱟᱱ ᱦᱚᱲ ᱫᱚᱠᱚ ᱥᱤᱠᱟᱹᱨ ᱠᱟᱫᱟ ᱠᱚ, ᱵᱟᱛᱟᱣ ᱠᱟᱫᱟ ᱠᱚ, ᱯᱨᱚᱢᱟᱱ ᱠᱟᱫᱟ ᱠᱚ ᱡᱮ ᱟᱭᱳ ᱵᱟᱵᱟ ᱜᱮ ᱡᱤᱣᱮᱫ ᱵᱚᱸᱜᱟ᱾ ᱟᱪᱪᱷᱟ, ᱟᱪᱪᱷᱟ, ᱟᱪᱪᱷᱟ᱾ ᱪᱮᱫᱟᱜ? ᱟᱭᱳ ᱵᱟᱵᱟ ᱫᱚ ᱫᱟᱠᱟᱢ ᱠᱚᱭᱮ ᱨᱮ ᱫᱟᱠᱟᱭ ᱮᱢᱟᱢᱟ, ᱴᱟᱠᱟᱢ ᱠᱚᱭᱮ ᱨᱮ ᱴᱟᱠᱟᱭ ᱮᱢᱟᱢᱟ, ᱨᱩᱣᱟᱹ ᱨᱮ, ᱦᱟᱹᱥᱩ ᱨᱮ, ᱫᱩᱠ ᱨᱮ, ᱵᱤᱯᱚᱫ ᱨᱮ, ᱦᱟᱨᱠᱮᱛ ᱥᱟᱥᱮᱛ ᱨᱮ ᱩᱱᱤ ᱜᱮ ᱫᱩᱜ ᱢᱮᱭᱟᱭ᱾ ᱮᱴᱟᱜ ᱠᱚᱫᱚ ᱪᱤᱞᱤ ᱦᱚᱸ ᱵᱟᱠᱚ ᱛᱤᱸᱜᱩᱱᱟ᱾ ᱮᱠᱫᱚᱢ ᱵᱟᱝ᱾ ᱟᱢ ᱧᱮᱞ ᱢᱮ, ᱪᱟᱞᱟᱜ ᱪᱟᱞᱟᱜ ᱛᱮ ᱡᱩᱫᱤ ᱡᱟᱦᱟᱸ ᱨᱮᱢ ᱛᱚᱦᱚᱫ ᱮᱱᱟ, ᱪᱮᱫ ᱮᱢ ᱞᱟᱹᱭᱟ? ᱟᱭᱳ ᱵᱟᱵᱟ ᱜᱮᱢ ᱧᱩᱛᱩᱢ ᱠᱤᱱᱟ ᱯᱟᱥ ᱛᱟᱭᱚᱢ᱾ ᱟᱭᱳ ᱜᱚ, ᱪᱮᱫ ᱤᱧ ᱛᱚᱦᱚᱫ ᱮᱱ ᱛᱮ? ᱦᱳᱭ᱾ ᱵᱟᱵᱟ, ᱪᱮᱫ ᱦᱟᱹᱥᱩᱧ ᱠᱟᱱ ᱛᱮ? ᱦᱮᱸ᱾ ᱛᱟᱦᱞᱮ ᱚᱱᱮ ᱡᱮ ᱫᱩᱠ ᱨᱮ ᱵᱤᱯᱚᱫ ᱨᱮ ᱟᱭᱳ ᱵᱟᱵᱟ, ᱟᱭᱳ ᱜᱚᱧ ᱜᱚᱡ ᱮᱱᱟ᱾ ᱵᱟᱵᱟ, ᱩᱱ ᱢᱟᱨᱟᱝ ᱦᱟᱹᱛᱤᱭᱟ᱾ ᱵᱟᱵᱟ, ᱩᱱ ᱢᱟᱨᱟᱝ ᱨᱤᱢᱤᱞ ᱨᱟᱠᱟᱵ ᱟᱠᱟᱫᱟ᱾ ᱛᱟᱦᱞᱮ ᱨᱤᱢᱤᱞ ᱡᱮ ᱵᱚᱛᱚᱨᱚᱜ ᱠᱟᱱ ᱠᱷᱟᱱ ᱵᱟᱵᱟᱢ ᱧᱩᱢᱮ ᱠᱟᱱᱟ᱾ ᱦᱳᱭ᱾ ᱥᱮ ᱟᱭᱳᱢ ᱧᱩᱢᱮ ᱠᱟᱱᱟ᱾ ᱚᱱᱟ ᱛᱮᱜᱮ ᱟᱭᱳ ᱵᱟᱵᱟ ᱫᱚ ᱡᱤᱣᱮᱫ ᱵᱚᱸᱜᱟ ᱠᱟᱱᱟ ᱠᱤᱱ᱾ ᱟᱭᱳ ᱵᱟᱵᱟ ᱫᱚ ᱥᱚᱨᱮᱥ ᱵᱚᱸᱜᱟ ᱠᱟᱱᱟ ᱠᱤᱱ᱾ ᱟᱪᱪᱷᱟ᱾ ᱟᱭᱳ ᱵᱟᱵᱟ ᱫᱚ ᱪᱟᱸᱫᱳ ᱵᱚᱸᱜᱟ ᱠᱷᱚᱱ ᱦᱚᱸᱠᱤᱱ ᱢᱟᱨᱟᱝᱟ᱾ ᱟᱪᱪᱷᱟ᱾ ᱥᱮ ᱪᱟᱸᱫᱳ ᱵᱚᱸᱜᱟ ᱠᱟᱱ ᱜᱮᱭᱟ ᱠᱤᱱ᱾ ᱟᱫᱚ ᱱᱮᱜᱼᱮ ᱱᱤᱭᱟᱹ ᱠᱟᱛᱷᱟ ᱫᱤᱥᱚᱢ ᱨᱮᱱ ᱢᱟᱱᱣᱟ ᱠᱚ ᱵᱟᱠᱚ ᱵᱩᱡᱷᱟᱹᱣ ᱛᱮ, ᱡᱟᱦᱟᱸᱭ ᱠᱷᱟᱹᱛᱤᱨ ᱵᱚᱱ ᱡᱚᱱᱢᱚ ᱟᱠᱟᱱᱟ ᱫᱷᱟᱹᱨᱛᱤ ᱨᱮ, ᱡᱟᱦᱟᱸᱭ ᱡᱤᱵᱽᱫᱟᱱᱮ ᱮᱢ ᱟᱠᱟᱫ ᱢᱮᱭᱟ, ᱩᱱᱠᱩ ᱟᱭᱳ ᱵᱟᱵᱟ ᱦᱚᱸᱠᱚ ᱠᱷᱟᱹᱯᱟᱹᱨᱤ ᱠᱚᱜᱮᱭᱟ᱾ ᱟᱪᱪᱷᱟ᱾ ᱮᱢᱚᱱ ᱪᱮᱫ ᱫᱟᱞ ᱛᱚᱞ ᱠᱚᱣᱟ ᱠᱚ, ᱮᱢᱚᱱ ᱪᱮᱫ ᱵᱷᱤᱱᱟᱹ ᱜᱤᱰᱤ ᱠᱟᱠᱚᱣᱟ ᱠᱚ, ᱮᱢᱚᱱ ᱪᱮᱫ ᱦᱟᱲᱟᱢ ᱵᱩᱰᱷᱤ ᱠᱟᱛᱮ ᱡᱚᱢᱟᱜ ᱵᱟᱠᱚ ᱮᱢᱟ ᱠᱚᱣᱟ᱾ ᱱᱚᱜᱼᱚ ᱱᱚᱣᱟ ᱠᱚ ᱪᱤᱛᱟᱹᱨ ᱢᱮᱫ ᱛᱤᱧ ᱧᱮᱞ ᱠᱟᱱᱛᱮ ᱤᱧ ᱫᱩᱠ ᱦᱚᱸᱧ ᱵᱩᱡᱷᱟᱹᱣ ᱟᱠᱟᱫ ᱛᱮ ᱫᱤᱥᱚᱢ ᱦᱚᱲ ᱴᱷᱮᱱ ᱞᱟᱹᱞᱟᱹᱭ ᱥᱟᱱᱟᱧ ᱠᱟᱱᱟ ᱟᱨᱤᱧ ᱞᱟᱹᱭ ᱩᱛᱟᱹᱨ ᱠᱮᱫᱟ ᱱᱚᱜᱼᱚᱭ ᱛᱮᱦᱮᱧ ᱫᱚ, ᱡᱮ ᱡᱤᱣᱮᱫ ᱵᱚᱸᱜᱟ ᱫᱚ ᱟᱭᱳ ᱵᱟᱵᱟ ᱜᱮ᱾ ᱟᱭᱳ ᱵᱟᱵᱟ ᱜᱮ᱾ ᱟᱫᱚ ᱡᱟᱦᱟᱸᱭ ᱠᱚᱨᱮᱱ ᱟᱭᱳ ᱵᱟᱵᱟ ᱡᱤᱣᱮᱫ ᱢᱮᱱᱟᱜ ᱠᱚ, ᱩᱱᱠᱩ ᱫᱚᱠᱚ ᱨᱚᱲ ᱫᱟᱲᱮᱭᱟᱜ ᱠᱟᱱᱟ᱾ ᱡᱟᱦᱟᱸᱭ ᱠᱚᱨᱮᱱ ᱟᱭᱳ ᱵᱟᱵᱟ ᱠᱚ ᱜᱚᱡ ᱜᱩᱨ ᱟᱠᱟᱱ ᱠᱷᱟᱱ, ᱵᱟᱠᱚ ᱨᱚᱲ ᱫᱟᱲᱮᱭᱟᱜ ᱠᱟᱱ ᱨᱮᱦᱚᱸ, ᱩᱱᱠᱩ ᱫᱚ ᱠᱤᱱᱛᱩ ᱵᱚᱸᱜᱟ ᱠᱟᱛᱮ ᱜᱮ ᱢᱮᱱᱟᱜ ᱠᱚᱣᱟ, ᱟᱵᱚᱣᱟᱜ ᱠᱟᱛᱷᱟ ᱠᱚ ᱟᱸᱡᱚᱢ ᱜᱮᱭᱟ᱾ ᱟᱨ ᱡᱩᱫᱤ ᱩᱱᱠᱩᱢ ᱥᱚᱨᱚᱱ ᱠᱚᱣᱟ ᱥᱮ ᱧᱩᱛᱩᱢ ᱠᱚᱣᱟ, ᱮᱠᱟᱞ ᱯᱚᱨᱤᱠᱠᱷᱤᱛᱚ ᱯᱨᱚᱢᱟᱱ ᱠᱟᱱᱟ, ᱟᱢ ᱫᱚ ᱫᱩᱠ ᱵᱤᱯᱚᱫ ᱠᱷᱚᱱ ᱫᱚᱢ ᱵᱟᱧᱪᱟᱜ ᱜᱮᱭᱟ᱾ ᱟᱪᱪᱷᱟ᱾ ᱟᱨ ᱡᱟᱦᱟᱸᱭ ᱵᱟᱧᱪᱟᱣ ᱢᱮ ᱵᱟᱭ ᱵᱟᱧᱪᱟᱣ ᱢᱮ, ᱟᱭᱳ ᱵᱟᱵᱟ ᱫᱚᱭ ᱵᱟᱧᱪᱟᱣ ᱢᱮ ᱜᱮᱭᱟ᱾ ᱠᱟᱨᱚᱱ ᱩᱱᱤ ᱠᱷᱚᱱ ᱟᱨ ᱢᱟᱨᱟᱝ ᱵᱚᱸᱜᱟ ᱫᱚ ᱟᱫᱚ ᱵᱟᱹᱱᱩᱜ ᱠᱚᱣᱟ᱾ ᱵᱟᱹᱱᱩᱜ ᱠᱚᱣᱟ᱾ ᱚᱱᱟ ᱫᱚ ᱤᱧᱟᱹᱜ ᱠᱟᱛᱷᱟ ᱫᱚ ᱵᱟᱝ ᱠᱟᱱᱟ᱾ ᱜᱩᱨᱩ ᱠᱚᱴᱷᱮᱱ ᱥᱤᱠᱷᱱᱟᱹᱛ ᱠᱟᱛᱷᱟ ᱠᱟᱱᱟ᱾ ᱟᱨ ᱤᱧ ᱛᱮᱦᱚᱧ ᱵᱤᱰᱟᱹᱣ ᱠᱟᱫᱟ, ᱟᱨᱤᱧ ᱯᱟᱹᱛᱭᱟᱹᱣ ᱠᱟᱫ ᱛᱮ ᱱᱚᱣᱟ ᱠᱟᱛᱷᱟ ᱛᱮᱦᱮᱧ ᱫᱤᱥᱚᱢ ᱦᱚᱲ ᱥᱟᱢᱟᱝ ᱨᱮᱧ ᱞᱟᱹᱭ ᱠᱮᱫᱟ᱾ ᱟᱪᱪᱷᱟ, ᱟᱪᱪᱷᱟ᱾ ᱢᱟ ᱛᱚᱵᱮ ᱠᱟᱛᱷᱟ, ᱱᱚᱣᱟ ᱠᱟᱛᱷᱟ ᱜᱮ ᱠᱟᱹᱡ ᱪᱩᱞᱩᱝ ᱨᱟᱦᱟ ᱧᱚᱜ ᱛᱮ᱾ ᱟᱪᱪᱷᱟ, ᱮᱸᱰᱮᱠᱷᱟᱱ ᱵᱮᱥ ᱧᱚᱜ ᱵᱩᱡᱷᱟᱹᱜᱼᱟ᱾ ᱪᱟᱸᱫᱚ ᱵᱚᱸᱜᱟ, ᱫᱤᱥᱚᱢ ᱵᱚᱸᱜᱟ, ᱚᱲᱟᱜ ᱵᱚᱸᱜᱟ, ᱩᱠᱩᱨ ᱠᱚ ᱛᱟᱢ ᱦᱳ ᱡᱮᱣᱮᱫ ᱵᱚᱸᱜᱟ, ᱩᱠᱩᱨ ᱠᱚ ᱛᱟᱢ ᱦᱳ ᱡᱮᱣᱮᱫ ᱵᱚᱸᱜᱟ᱾ ᱪᱚᱴᱚᱨᱮ ᱪᱟᱸᱫᱚ ᱵᱚᱸᱜᱟ, ᱚᱛᱚᱨᱮ ᱫᱤᱥᱚᱢ ᱵᱚᱸᱜᱟ, ᱚᱲᱟᱜ ᱨᱮ ᱟᱭᱳ ᱵᱟᱵᱟ ᱡᱮᱣᱮᱫ ᱵᱚᱸᱜᱟ, ᱚᱲᱟᱜ ᱨᱮ ᱟᱭᱳ ᱵᱟᱵᱟ ᱡᱮᱣᱮᱫ ᱵᱚᱸᱜᱟ᱾ ᱨᱮᱸᱜᱮᱡ ᱛᱮᱛᱟᱝ ᱨᱮᱦᱚᱸ ᱟᱭᱳ ᱵᱟᱵᱟ, ᱨᱩᱣᱟᱹ ᱦᱟᱹᱥᱩ ᱨᱮᱦᱚᱸ ᱟᱭᱳ ᱵᱟᱵᱟ, ᱦᱟᱨᱠᱮᱛ ᱥᱟᱥᱮᱛ ᱨᱮᱦᱚᱸ ᱟᱭᱳ ᱵᱟᱵᱟ ᱜᱮᱠᱤᱱ ᱚᱣᱟᱨ ᱢᱮᱭᱟ, ᱟᱭᱳ ᱵᱟᱵᱟ ᱜᱮᱠᱤᱱ ᱚᱣᱟᱨ ᱢᱮᱭᱟ᱾ ᱞᱚᱵᱟ ᱢᱩᱨᱢᱩᱧ ᱱᱮᱦᱚᱨ ᱮᱫᱟ, ᱮᱦᱳ ᱫᱤᱥᱚᱢ ᱯᱮᱲᱟ, ᱟᱭᱳ ᱵᱟᱵᱟ ᱥᱮᱵᱟ ᱠᱤᱱ ᱯᱮ ᱵᱮᱨᱠᱮ ᱵᱮᱲᱟ᱾ ᱞᱚᱵᱟ ᱢᱩᱨᱢᱩᱧ ᱱᱮᱦᱚᱨ ᱮᱫᱟ, ᱮᱦᱳ ᱫᱤᱥᱚᱢ ᱯᱮᱲᱟ, ᱟᱭᱳ ᱵᱟᱵᱟ ᱥᱮᱵᱟ ᱠᱤᱱ ᱯᱮ ᱵᱮᱨᱠᱮ ᱵᱮᱲᱟ, ᱟᱭᱳ ᱵᱟᱵᱟ ᱥᱮᱵᱟ ᱠᱤᱱ ᱯᱮ ᱵᱮᱨᱠᱮ ᱵᱮᱲᱟ᱾ ᱢᱟ ᱮᱱᱠᱷᱟᱱ ᱡᱚᱦᱟᱨ᱾ ᱛᱮᱦᱮᱧ ᱡᱮᱣᱮᱫ ᱵᱚᱸᱜᱟ ᱵᱟᱠᱷᱨᱟ ᱵᱤᱱᱛᱤ ᱜᱩᱨᱩ ᱢᱟᱹᱱ ᱞᱚᱵᱟ ᱢᱩᱨᱢᱩ ᱟᱹᱰᱤ ᱪᱮᱦᱨᱟᱭ ᱞᱟᱹᱭ ᱟᱸᱡᱚᱢᱟᱫ ᱵᱚᱱᱟ᱾ ᱟᱫᱚ ᱥᱟᱱᱟᱢ ᱠᱚᱜᱮ, ᱥᱟᱱᱟᱢ ᱠᱚᱴᱷᱮᱱ ᱜᱮ ᱱᱮᱦᱚᱨ ᱛᱟᱦᱮᱸ ᱠᱟᱱᱟ, ᱡᱟᱦᱟᱸᱭ ᱠᱚᱨᱮᱱ ᱟᱭᱳᱼᱵᱟᱵᱟ ᱱᱤᱛ ᱦᱚᱸ ᱢᱮᱱᱟᱜ ᱠᱚᱣᱟ, ᱢᱮᱱᱟᱜ ᱠᱚᱜᱮᱭᱟ, ᱵᱮᱨᱠᱮ ᱵᱮᱨᱟ ᱥᱮᱵᱟ ᱠᱚ ᱛᱟᱵᱚᱱ ᱯᱮ, ᱟᱞᱚᱯᱮ ᱦᱩᱨᱟᱹᱜ ᱢᱟᱨᱟᱜ ᱠᱚ ᱛᱟᱵᱚᱱᱟ᱾ ᱢᱟ ᱛᱟᱦᱚᱞᱮ ᱱᱚᱣᱟ ᱵᱷᱤᱰᱤᱭᱳ ᱡᱟᱦᱟᱸᱭ ᱠᱚᱯᱮ ᱧᱮᱞ ᱮᱫᱟ, ᱟᱨ ᱡᱟᱦᱟᱸᱭ ᱨᱮᱠᱚ ᱜᱚᱡ ᱟᱠᱟᱱ ᱨᱮᱦᱚᱸ, ᱦᱳᱭ, ᱩᱱᱠᱩ ᱦᱚᱸ ᱩᱥᱟᱹᱨᱟ ᱵᱷᱟᱸᱰᱟᱱ ᱠᱟᱹᱢᱤ ᱥᱟᱹᱛ ᱠᱟᱛᱮ ᱢᱟᱨᱟᱝ ᱚᱲᱟᱜ ᱥᱟᱶᱛᱮ ᱵᱚᱸᱜᱟ ᱥᱟᱶ ᱵᱩᱨᱩ ᱥᱟᱶ ᱢᱤᱞᱮ ᱜᱩᱴᱤ ᱠᱟᱛᱮ ᱥᱟᱞᱮ ᱠᱮ ᱥᱟᱞᱮ, ᱫᱤᱱᱟᱹᱢ ᱫᱚ ᱵᱟᱝ, ᱥᱟᱞᱮ ᱠᱮ ᱥᱟᱞᱮ ᱵᱚᱸᱜᱟ ᱵᱩᱨᱩ ᱨᱮ ᱨᱟᱱ ᱫᱟᱜ ᱠᱩᱥᱩᱞ ᱫᱟᱜ ᱪᱚᱰᱚᱨ ᱠᱚᱯᱮ, ᱚᱱᱟᱜᱮ ᱥᱮᱵᱟ ᱦᱩᱭᱩᱜᱼᱟ᱾ ᱚᱱᱟᱜᱮ ᱥᱮᱵᱟ ᱦᱩᱭᱩᱜᱼᱟ᱾ ᱟᱨ ᱫᱩᱠ ᱵᱤᱯᱚᱫ ᱨᱮ ᱥᱚᱨᱚᱱ ᱠᱚᱯᱮ᱾ ᱵᱟᱥ᱾ ᱟᱨ ᱱᱚᱣᱟ ᱵᱷᱤᱰᱤᱭᱳ ᱡᱟᱦᱟᱸᱭ ᱯᱮ ᱧᱮᱞ ᱮᱫᱟ, ᱡᱟᱹᱥᱛᱤ ᱠᱷᱚᱱ ᱡᱟᱹᱥᱛᱤ ᱥᱮᱭᱟᱨ ᱛᱟᱵᱚᱱ ᱯᱮ, ᱡᱟᱦᱟᱸᱛᱮ ᱱᱚᱣᱟ ᱡᱮᱣᱮᱫ ᱵᱚᱸᱜᱟ ᱠᱟᱛᱷᱟ ᱫᱮᱥ ᱫᱤᱥᱚᱢ ᱨᱮ ᱥᱟᱱᱟᱢ ᱦᱚᱲ ᱴᱷᱮᱱ ᱯᱟᱥᱱᱟᱜ ᱢᱟ᱾ ᱦᱮᱸ᱾ ᱱᱚᱣᱟ ᱱᱮᱦᱚᱨ ᱫᱚᱦᱚ ᱠᱟᱛᱮ ᱛᱮᱦᱮᱧᱟᱜ ᱵᱷᱤᱰᱤᱭᱳ ᱱᱚᱰᱮ ᱜᱮ ᱢᱩᱪᱟᱹᱫ ᱦᱩᱭᱩᱜ ᱠᱟᱱᱟ᱾ ᱢᱟ ᱛᱟᱦᱚᱞᱮ ᱥᱟᱱᱟᱢ ᱠᱚᱜᱮ ᱫᱚᱦᱲᱟ ᱛᱮ ᱡᱚᱦᱟᱨ ᱪᱟᱞ ᱠᱟᱛᱮ, ᱥᱟᱶᱛᱮ ᱜᱩᱨᱩ ᱵᱟᱵᱟ ᱡᱚᱦᱟᱨ ᱪᱟᱞ ᱠᱟᱛᱮ ᱢᱩᱪᱟᱹᱫ ᱦᱩᱭᱩᱜ ᱠᱟᱱᱟ᱾ ᱡᱚᱦᱟᱨ᱾